ᱥᱮᱴᱮᱨᱮᱱᱟᱭ, ᱥᱮᱴᱮᱨᱮᱱᱟᱭ, ᱥᱮᱴᱮᱨᱮᱱᱟᱭ 2020-21 ᱥᱟᱞ ᱨᱟᱹᱥᱠᱟᱹ ᱨᱚᱢᱚᱡᱽ ᱵᱮᱱᱟᱣ ᱵᱟᱠᱷᱨᱟ, ᱢᱚᱱᱮ ᱡᱤᱣᱤ ᱟᱹᱲᱤᱥ ᱟᱹᱯᱟᱹᱲᱤᱥ ᱚᱠᱛᱚ ᱢᱚᱪᱟᱨᱮ ᱞᱟᱸᱫᱟ ᱯᱷᱩᱴᱟᱹᱣ ᱵᱟᱠᱷᱨᱟ ᱥᱟᱫᱚᱢ ᱞᱮᱠᱟ ᱠᱟᱢᱥᱟᱣ ᱠᱟᱛᱮ, ᱫᱷᱩᱲᱤ ᱠᱚ ᱰᱤᱜᱽᱞᱟᱹ ᱰᱤᱜᱽᱞᱤ ᱠᱟᱛᱮ ᱜᱚᱴᱟ ᱵᱤᱦᱟᱨ, ᱵᱮᱝᱜᱚᱞ, ᱩᱰᱤᱥᱟ, ᱡᱷᱟᱲᱠᱷᱚᱸᱰ ᱯᱚᱱᱚᱛ ᱦᱩᱞᱟᱹ ᱪᱟᱢᱯᱟᱴᱟᱣ ᱵᱟᱠᱷᱨᱟ ᱱᱟᱣᱟ ᱡᱟᱶᱟᱭ ᱞᱮᱠᱟ ᱥᱟᱡᱟᱣ ᱥᱟᱯᱲᱟᱣ ᱠᱟᱛᱮ, ᱴᱟᱢᱟᱠ ᱛᱩᱢᱫᱟᱜ ᱨᱩ ᱠᱟᱛᱮ ᱚᱯᱮᱞᱮᱱᱟᱭ ᱡᱟᱛᱨᱟ ᱫᱩᱱᱤᱭᱟᱹ ᱨᱤᱱᱤᱡ ᱱᱟᱣᱟ ᱡᱟᱛᱨᱟ ᱯᱟᱨᱜᱟᱱᱟ, ᱩᱰᱤᱥᱟ ᱫᱤᱥᱚᱢ ᱨᱤᱱᱤᱡ ᱡᱟᱛᱨᱟ ᱠᱷᱮᱞᱳᱰᱤᱭᱟᱹ ᱱᱤᱭᱩ ᱜᱩᱯᱤ ᱠᱟᱹᱱᱦᱟᱹᱭ ᱚᱯᱮᱨᱟ, ᱱᱤᱭᱩ ᱜᱩᱯᱤ ᱠᱟᱹᱱᱦᱟᱹᱭ ᱚᱯᱮᱨᱟ, ᱱᱤᱭᱩ ᱜᱩᱯᱤ ᱠᱟᱹᱱᱦᱟᱹᱭ ᱚᱯᱮᱨᱟ᱾ ᱟᱞᱚᱯᱮ ᱦᱤᱲᱤᱧᱟ ᱡᱟᱛᱨᱟ ᱧᱮᱧᱮᱞᱤᱭᱟᱹ ᱯᱮᱲᱟ ᱦᱚᱲ ᱠᱚ, ᱱᱤᱭᱩ ᱜᱩᱯᱤ ᱠᱟᱹᱱᱦᱟᱹᱭ ᱚᱯᱮᱨᱟ ᱥᱚᱡᱽ ᱥᱟᱯᱲᱟᱣ ᱠᱟᱛᱮ ᱮ ᱦᱮᱡ ᱥᱮᱴᱮᱨᱮᱱᱟᱭ ᱱᱟᱣᱟ ᱥᱴᱟᱭᱤᱞ ᱛᱮ ᱵᱮᱞᱠᱩᱱᱤ ᱯᱮᱱᱰᱮᱞ, ᱢᱟᱲᱟᱝ ᱯᱮᱱᱰᱮᱞ, ᱛᱟᱞᱟ ᱯᱮᱱᱰᱮᱞ, ᱟᱨᱦᱚᱸ ᱪᱮᱛᱟᱱ ᱯᱮᱱᱰᱮᱞ, ᱚᱱᱠᱟᱜᱮ ᱥᱴᱤᱞ ᱯᱷᱞᱟᱴ ᱥᱟᱞᱟᱜ ᱛᱮ ᱟᱨᱦᱚᱸ LED light ᱟᱨ ᱰᱤᱡᱤᱴᱟᱞ ᱥᱟᱣᱩᱱᱰ ᱥᱤᱥᱴᱮᱢ ᱨᱮᱱᱟᱜ ᱢᱚᱡᱟ ᱯᱮ ᱦᱟᱛᱟᱣ ᱫᱟᱲᱮᱭᱟᱜᱼᱟ᱾ ᱚᱱᱟ ᱥᱟᱶ ᱥᱟᱶᱛᱮ ᱥᱴᱮᱡᱽ ᱯᱮᱨᱮᱡ ᱜᱟᱫᱮᱞ ᱜᱟᱫᱮᱞ ᱡᱩᱣᱟᱹᱱ ᱠᱚᱲᱟ ᱠᱩᱲᱤᱭᱟᱜ ᱦᱟᱨᱴᱵᱤᱴ ᱨᱮᱠᱚᱨᱰ ᱰᱮᱱᱥ ᱥᱟᱶᱛᱮ ᱧᱮᱞ ᱫᱟᱲᱮᱭᱟᱜᱼᱟ ᱯᱮ᱾ ᱟᱨᱦᱚᱸ ᱫᱷᱩᱠᱩᱨ ᱯᱩᱠᱩᱨ ᱢᱚᱱᱮ ᱡᱤᱣᱤ ᱨᱟᱹᱥᱠᱟᱹ ᱦᱚᱪᱚ ᱦᱟᱭᱞᱟᱭᱤᱴ ᱢᱮᱞᱳᱰᱤ ᱯᱨᱳᱜᱨᱟᱢ ᱯᱮ ᱧᱮᱞ ᱫᱟᱲᱮᱭᱟᱜᱼᱟ᱾ ᱟᱞᱚᱯᱮ ᱦᱤᱲᱤᱧᱟ᱾ ᱢᱟ ᱮᱱᱠᱷᱟᱱ ᱡᱟᱛᱨᱟ ᱧᱮᱧᱮᱞᱤᱭᱟᱹ ᱯᱮᱲᱟ ᱦᱚᱲ ᱠᱚ, ᱱᱤᱭᱩ ᱜᱩᱯᱤ ᱠᱟᱹᱱᱦᱟᱹᱭ ᱚᱯᱮᱨᱟ 2020-21 ᱥᱟᱞ ᱟᱯᱮ ᱠᱚ ᱵᱟᱠᱷᱨᱟ ᱥᱚᱡᱽ ᱥᱟᱯᱲᱟᱣ ᱠᱟᱛᱮ ᱮ ᱟᱬᱜᱚ ᱥᱮᱴᱮᱨᱚᱜ ᱠᱟᱱᱟᱭ᱾ ᱱᱤᱭᱩ ᱜᱩᱯᱤ ᱠᱟᱹᱱᱦᱟᱹᱭ ᱚᱯᱮᱨᱟ ᱧᱮᱯᱮᱞ ᱧᱟᱯᱟᱢ ᱛᱚᱞᱟᱥ ᱴᱷᱟᱶ ᱮᱴ ᱯᱚᱲᱟᱥᱵᱚᱫᱷᱟ, ᱯᱳᱥᱴ ᱠᱟᱯᱚᱭ, ᱵᱷᱟᱭᱟ ᱪᱤᱛᱨᱚᱰᱟ, ᱵᱟᱨᱤᱯᱚᱫᱟ, ᱢᱚᱭᱩᱨᱵᱷᱚᱸᱡᱽ, ᱩᱰᱤᱥᱟ᱾ ᱟᱞᱚᱯᱮ ᱦᱤᱲᱤᱧ ᱛᱟᱵᱚᱱᱟ ᱡᱟᱛᱨᱟ ᱧᱮᱧᱮᱞᱤᱭᱟᱹ ᱯᱮᱲᱟ ᱦᱚᱲ ᱠᱚ᱾ ᱟᱨ ᱢᱤᱫ ᱫᱷᱟᱣ ᱱᱤᱭᱩ ᱜᱩᱯᱤ ᱠᱟᱹᱱᱦᱟᱹᱭ ᱚᱯᱮᱨᱟ ᱧᱮᱯᱮᱞ ᱧᱟᱯᱟᱢ ᱛᱚᱞᱟᱥ ᱴᱷᱟᱶ ᱤᱧ ᱞᱟᱹᱭᱮᱜᱼᱟ᱾ ᱧᱮᱯᱮᱞ ᱧᱟᱯᱟᱢ ᱛᱚᱞᱟᱥ ᱴᱷᱟᱶ ᱮᱴ ᱯᱚᱲᱟᱥᱵᱚᱫᱷᱟ, ᱯᱳᱥᱴ ᱠᱟᱯᱚᱭ, ᱵᱷᱟᱭᱟ ᱪᱤᱛᱨᱚᱰᱟ, ᱵᱟᱨᱤᱯᱚᱫᱟ, ᱢᱚᱭᱩᱨᱵᱷᱚᱸᱡᱽ, ᱩᱰᱤᱥᱟ᱾ ᱚᱱᱠᱟᱜᱮ ᱱᱤᱭᱩ ᱜᱩᱯᱤ ᱠᱟᱹᱱᱦᱟᱹᱭ ᱚᱯᱮᱨᱟ ᱵᱨᱟᱧᱪ ᱚᱯᱷᱤᱥ ᱦᱩᱭᱩᱜ ᱠᱟᱱᱟ ᱡᱷᱤᱝᱠᱤᱨᱤᱭᱟᱹ, ᱢᱩᱨᱩᱰᱟ, ᱨᱟᱥᱜᱳᱵᱤᱱᱫᱯᱩᱨ, ᱢᱚᱭᱩᱨᱵᱷᱚᱸᱡᱽ, ᱩᱰᱤᱥᱟ᱾ ᱢᱟ ᱮᱱᱠᱷᱟᱱ ᱟᱞᱚᱯᱮ ᱦᱤᱲᱤᱧ ᱛᱟᱵᱚᱱᱟ ᱡᱟᱛᱨᱟ ᱧᱮᱧᱮᱞᱤᱭᱟᱹ ᱯᱮᱲᱟ ᱦᱚᱲ ᱠᱚ, ᱚᱠᱟ ᱦᱤᱞᱳᱜ, ᱚᱠᱟᱨᱮ, ᱛᱤᱥᱚᱜ, ᱚᱠᱟ ᱴᱷᱮᱱᱮ ᱩᱫᱩᱜ ᱥᱚᱫᱚᱨᱮᱜᱼᱟᱭ ᱱᱩᱭ ᱱᱤᱭᱩ ᱜᱩᱯᱤ ᱠᱟᱹᱱᱦᱟᱹᱭ ᱚᱯᱮᱨᱟ᱾ ᱢᱟ ᱮᱱᱠᱷᱟᱱ ᱡᱟᱛᱨᱟ ᱧᱮᱧᱮᱞᱤᱭᱟᱹ ᱯᱮᱲᱟ ᱦᱚᱲ ᱠᱚ, ᱱᱩᱭ ᱱᱤᱭᱩ ᱜᱩᱯᱤ ᱠᱟᱹᱱᱦᱟᱹᱭ ᱚᱯᱮᱨᱟ ᱚᱠᱟ ᱦᱤᱞᱳᱜ, ᱚᱠᱟ ᱴᱷᱟᱶ ᱨᱮ ᱩᱫᱩᱜ ᱥᱚᱫᱚᱨᱮᱜᱼᱟᱭ, ᱛᱚᱞᱟᱥ ᱨᱮᱵᱚᱱ ᱛᱟᱦᱮᱱ ᱢᱟ᱾